ᱥᱟᱱᱟᱢ ᱠᱚ ᱨᱮᱰᱤ ᱦᱩᱭᱱᱟ᱾ ᱟᱨ ᱱᱚᱰᱮ ᱚᱱᱟ ᱠᱚ ᱢᱮᱱᱟᱜ ᱟᱠᱟᱫᱮᱭᱟ, ᱱᱩᱭ ᱢᱮᱱᱟᱭ ᱠᱟᱱᱟ᱾ ᱛᱚᱵᱮ ᱧᱮᱞ ᱫᱟᱲᱮ ᱟᱠᱚ ᱠᱟᱱᱟ᱾ ᱥᱟᱺᱜᱤᱧ ᱫᱤᱥᱚᱢ ᱯᱮᱲᱟ ᱵᱩᱰᱷᱤ, ᱨᱚᱯᱚᱲ ᱥᱟᱱᱟᱧ ᱠᱷᱟᱱᱮ ᱟᱹᱰᱤ᱾ ᱥᱟᱱᱟᱢ ᱠᱚ ᱥᱟᱹᱜᱩᱱ ᱥᱮᱛᱟᱜ, ᱟᱨ ᱢᱤᱫᱴᱤᱡ ᱱᱟᱣᱟ ᱵᱞᱚᱜ ᱨᱮ ᱥᱟᱹᱜᱩᱱ ᱫᱟᱨᱟᱢ᱾ ᱤᱧ ᱜᱮ ᱱᱟᱨᱟᱭᱚᱬ ᱵᱟᱥᱠᱮ᱾ ᱛᱚ ᱛᱮᱦᱮᱧ ᱫᱚ ᱱᱟᱦᱟᱜ ᱞᱮ ᱪᱟᱞᱟᱜ ᱠᱟᱱᱟ ᱯᱷᱩᱴᱵᱚᱞ ᱠᱷᱮᱞᱚᱜ᱾ ᱟᱨ ᱛᱮᱦᱮᱧ ᱫᱚ ᱯᱷᱩᱴᱵᱚᱞ ᱠᱷᱮᱞᱚᱜ ᱞᱮ ᱪᱟᱞᱟᱜ ᱠᱟᱱᱟ ᱥᱩᱱᱟᱨᱤ ᱵᱚᱬᱚ᱾ ᱛᱚ ᱚᱸᱰᱮ ᱱᱟᱦᱟᱜ ᱞᱮ ᱪᱟᱞᱟᱜ ᱠᱟᱱᱟ᱾ ᱟᱨ ᱛᱮᱦᱮᱧ ᱜᱤᱫᱽᱨᱟᱹ ᱠᱚᱠᱚ ᱨᱮᱰᱤ ᱦᱩᱭ ᱠᱟᱱᱟ᱾ ᱟᱫᱚ ᱤᱧ ᱦᱚᱧ ᱡᱚᱢ ᱵᱟᱲᱟ ᱜᱚᱫ ᱠᱮᱜᱼᱟ᱾ ᱡᱚᱢ ᱵᱟᱲᱟ ᱠᱟᱛᱮᱫ ᱱᱤᱛᱚᱜ ᱤᱧ ᱩᱰᱩᱠᱚᱜ ᱠᱟᱱᱟ᱾ ᱟᱫᱚ ᱪᱟᱞᱟᱣ ᱦᱩᱭᱩᱜᱼᱟ᱾ ᱛᱚᱵᱚᱱ ᱥᱟᱭᱠᱮᱞ ᱠᱚᱧ ᱩᱰᱩᱠ ᱦᱩᱭ ᱠᱟᱜᱼᱟ᱾ ᱛᱚᱵᱚᱱ ᱪᱟᱞᱟᱣ ᱞᱮᱱ ᱜᱮ᱾ ᱢᱟᱲᱟᱝ ᱨᱮᱵᱚ ᱧᱮᱞ ᱫᱟᱲᱮᱭᱟᱜᱼᱟ ᱱᱟᱦᱟᱜ ᱚᱠᱟᱨᱮ ᱪᱮᱫ ᱞᱮᱠᱟ ᱯᱩᱭᱟᱹ ᱛᱟᱠᱚ᱾ ᱛᱚᱵᱚᱱ ᱪᱟᱞᱟᱣ ᱞᱮᱱ ᱜᱮ ᱪᱚᱞᱚ᱾ ᱛᱚ ᱥᱟᱱᱟᱢ ᱠᱚ ᱛᱩᱯᱩ ᱵᱟᱲᱟ ᱦᱮᱡ ᱦᱩᱭ ᱮᱱᱟ᱾ ᱱᱚᱜᱼᱚ ᱱᱚᱣᱟ ᱜᱟᱰᱟ ᱠᱟᱱᱟ, ᱯᱮ ᱧᱮᱞ ᱫᱟᱲᱮᱭᱟᱜ ᱠᱟᱱᱟ᱾ ᱟᱨ ᱵᱚᱞ ᱠᱷᱮᱞ ᱫᱚ ᱚᱱᱛᱮ ᱨᱮ ᱦᱩᱭᱩᱜ ᱠᱟᱱᱟ, ᱧᱮᱞ ᱫᱟᱲᱮᱭᱟᱜᱼᱟ ᱯᱮ᱾ ᱟᱹᱣᱨᱤ ᱠᱚ ᱟᱨᱟᱢᱵᱷᱚᱭᱟ ᱱᱟᱦᱟᱜ ᱱᱚᱸᱰᱮ ᱱᱟᱦᱟᱜ ᱵᱚᱞ ᱠᱷᱮᱞ᱾ ᱟᱨ ᱠᱟᱹᱡ ᱥᱩᱨ ᱪᱟᱞᱟᱣ ᱠᱟᱛᱮᱧ ᱫᱮᱠᱷᱟᱣ ᱟᱯᱮ ᱠᱟᱱᱟ, ᱠᱤᱱᱛᱩ ᱦᱤᱡᱩᱜ ᱡᱚᱠᱷᱚᱱ ᱵᱟᱹᱧ ᱫᱮᱠᱷᱟᱣ ᱫᱟᱲᱮᱭᱟᱜ ᱯᱮᱭᱟ᱾ ᱠᱟᱱᱟ ᱯᱮ, ᱥᱩᱨ ᱠᱷᱚᱱ ᱤᱧ ᱫᱮᱠᱷᱟᱣ ᱟᱯᱮ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ, ᱱᱚᱸᱰᱮ ᱫᱚ ᱟᱠᱚᱣᱟᱜ ᱴᱮᱡ ᱛᱚᱞ ᱟᱠᱟᱫ ᱠᱚ ᱟᱨ ᱩᱱᱠᱩ ᱱᱟᱜ ᱠᱚ ᱠᱷᱮᱞᱳᱭ ᱞᱟᱹᱜᱤᱫ ᱥᱮᱛᱟᱜ, ᱚᱱᱠᱟ ᱜᱤᱧ ᱵᱷᱟᱹᱵᱤ᱾ ᱟᱨ ᱱᱚᱛᱮ ᱨᱮ ᱜᱩᱞᱤ ᱠᱷᱩᱱᱴᱤ ᱛᱟᱠᱚ, ᱟᱨ ᱚᱱᱛᱮ ᱨᱮ ᱜᱩᱞᱤ ᱠᱷᱩᱱᱴᱤ, ᱟᱨ ᱱᱚᱣᱟ ᱢᱟ ᱥᱮᱱᱴᱚᱨ ᱜᱷᱟᱹᱭ ᱠᱟᱱ ᱛᱟᱠᱚᱣᱟ᱾ ᱛᱚ ᱟᱞᱮ ᱦᱚᱸ ᱱᱟᱜ ᱞᱮ ᱥᱟᱯᱲᱟᱣ ᱜᱚᱫᱚᱜᱼᱟ ᱱᱟᱦᱟᱜ ᱱᱤᱛᱚᱜ ᱜᱮ ᱱᱟᱦᱟᱜ᱾ ᱟᱨ ᱱᱚᱸᱰᱮ ᱢᱮᱱᱟᱜ ᱟᱠᱟᱫ ᱠᱚᱣᱟ ᱵᱟᱨ ᱯᱮ ᱦᱚᱲ, ᱤᱥᱤᱲ ᱟᱠᱟᱫ ᱠᱚ, ᱧᱮᱞ ᱫᱟᱲᱮ ᱟᱠᱚ ᱠᱟᱱᱟ᱾ ᱛᱚ ᱥᱟᱱᱟᱢ ᱠᱚ ᱱᱤᱛᱚᱜ ᱱᱟᱦᱟᱜ ᱞᱮ ᱦᱚᱨᱚᱜᱮᱜᱼᱟ, ᱨᱮᱰᱤᱜ ᱠᱟᱱ ᱛᱟᱞᱮᱭᱟ ᱠᱚ, ᱧᱮᱞᱮᱫ ᱛᱟᱞᱮᱭᱟ ᱯᱮ, ᱚᱱᱠᱟ ᱛᱮᱠᱚ ᱨᱮᱰᱤᱜ ᱠᱟᱱ ᱛᱟᱞᱮᱭᱟ᱾ ᱥᱮᱠᱮᱱᱰ ᱢᱮᱪ ᱪᱟᱹᱞᱩ, ᱯᱷᱟᱥᱴ ᱢᱮᱪ ᱪᱟᱹᱞᱩ ᱠᱟᱱᱟ, ᱥᱮᱠᱮᱱᱰ ᱢᱮᱪ ᱪᱟᱹᱞᱩ ᱠᱷᱮᱞᱟᱣ ᱞᱟᱹᱜᱤᱫ ᱟᱞᱮ᱾ ᱛᱟᱠᱚ ᱧᱮᱞ ᱫᱟᱲᱮ ᱟᱠᱚ ᱠᱟᱱᱟ ᱯᱮ, ᱯᱮᱱᱴᱤᱝ ᱧᱚᱜ ᱠᱟᱱᱟ ᱠᱚ, ᱵᱚᱞᱚᱱᱟ ᱱᱟᱦᱟᱜ᱾ ᱛᱚ ᱥᱟᱱᱟᱢ ᱠᱚ ᱨᱮᱰᱤ ᱦᱩᱭᱱᱟ᱾ ᱟᱨ ᱱᱚᱰᱮ ᱚᱱᱟ ᱠᱚ ᱢᱮᱱᱟᱜ ᱟᱠᱟᱫᱮᱭᱟ, ᱱᱩᱭ ᱢᱮᱱᱟᱭ ᱠᱟᱱᱟ᱾ ᱛᱚᱵᱮ ᱧᱮᱞ ᱫᱟᱲᱮ ᱟᱠᱚ ᱠᱟᱱᱟ᱾ ᱛᱚ ᱱᱤᱛᱚᱜ ᱫᱚ ᱱᱟᱦᱟᱜ ᱤᱧ ᱵᱚᱞᱚᱱᱟᱞᱮ ᱱᱟᱦᱟᱜ ᱱᱤᱭᱟᱹ ᱯᱚᱨᱮ᱾ ᱟᱨ ᱴᱟᱭᱤᱢ ᱦᱚᱸ ᱦᱩᱭ ᱤᱫᱤᱭᱮᱱᱟ᱾ 12 ନମ୍ବର ଜର୍ସି ଅତି ଚମତ୍କାର ଭାବରେ ଖେଳ ଚାଲିଛି ବର୍ତ୍ତମାନ ଖେଳ, ଯିଏକି ହଳଦିଆ ଜର୍ସିରେ ଖେଳୁଛନ୍ତି କେଉଁଝର, ଯାହାକି ମା ଲକ୍ଷ୍ମୀ FC ଭାବରେ ପରିଚିତ। ଅତି ଚମତ୍କାର ଭାବରେ ସ୍କିଲ୍ ଦେଖେଇବାର କୌଣସି ଚମତ୍କାର। ଓ ଭାଇ, ଓ ଭାଇ, ହଁ, ଟିକେ ଟିକେରେ, ଟିକେ ଟିକେରେ ମିଷ୍ଟେକ୍ କରିଯାଇଛନ୍ତି। ପାସ୍ ଦେଇଛନ୍ତି ସାଥୀ ଖେଳାଳିଙ୍କୁ, ଆଗକୁ ବଢି ଚାଲିଛନ୍ତି, ଆଗକୁ ବଢି ଚାଲିଛନ୍ତି, ଆଗକୁ ବଢି ଚାଲିଛନ୍ତି। ଚାଲୁ, ଚାଲୁ, ଚାଲୁ ଭାଇ। ପାସ୍‌ର ସୂଚନା, ପାସ୍‌ର ସୂଚନା। ପୁଣି ମିଷ୍ଟେକ୍ ସଟ୍। 11 ନମ୍ବର ଜର୍ସିରେ ଅଛନ୍ତି କୁନା ବୁଦୁରାମ ଟୁଡୁ। 8 ନମ୍ବର ଜର୍ସି ପାଖରେ ବଲ୍ ବର୍ତ୍ତମାନ। 8 ନମ୍ବର, 8 ନମ୍ବର, 8 ନମ୍ବର। ଚାଲୁ, ଚାଲୁ, ଚାଲୁ। ଓ ଭାଇ, 16 ନମ୍ବର ଜର୍ସି ପାଖରେ ବଲ୍। ପାସ୍, ସାଥୀ ଖେଳାଳି ପାସ୍ ଦେବା ପାଇଁ ଚେଷ୍ଟା କରୁଛନ୍ତି, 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 କରିଦେଇଛନ୍ତି, ହେଲେ କରିପାରିଲେନି। ବର୍ତ୍ତମାନ ଅଛି ମା ଲକ୍ଷ୍ମୀ ଏଫ୍‌ସି ପାଖରେ ବଲ୍। କେହି କାହାଠୁ କମ୍ ନାହାନ୍ତି ଭାଇ। ବଲ୍ ଏପଟୁ ସେପଟୁ ଗୋଲ। ନିତି ଭାବୁଛି। ବର୍ତ୍ତମାନ ଖେଳ ମାରୁଛନ୍ତି, 2 ନମ୍ବର ଜର୍ସିରେ ଅଛନ୍ତି ରମେଶ ପଣ୍ଡା କି ପଣ୍ଡା ବୋଲିକା ଡାକନ୍ତି, ମୁଁ ଜାଣିନାହିଁ। ମୁଁ ଶୁଣିବାରେ ସେ ପିମ୍ପୁଡ଼ି କି ଜନ୍ଦା ବି ମଧ୍ୟ ଗୋଲ ମଧ୍ୟକୁ ପ୍ରବେଶ କରିବାକୁ ଦିଅନ୍ତି ନାହିଁ। କମିଟି ପିଲାଙ୍କୁ ବାରମ୍ବାର ଅନୁରୋଧ, ଟିମ୍ ପିଲା ଯାଇକି ବଲ୍ ଆଣୁଛନ୍ତି। कहाँ कहाँ से चले आते हो? ବଲ୍ ମଝି ମିଡ୍ ଫିଲ୍ଡ ପାଖରେ ଅଛି। ଭାଇ, ଭାଇ, ଗୋଲର ମଧ୍ୟ ଚାନ୍ସ। ଭାଇ, ଗୋଲ। ଭାଇ, କଣ ଗୋଲ? ଭାଇ, କଣ ଗୋଲ? ᱛᱚ ᱥᱟᱱᱟᱢ ᱠᱚ, ᱦᱟᱨᱟᱭᱮᱱᱟᱞᱮ ᱟᱞᱮ ᱫᱚ ᱱᱟᱦᱟᱜ ᱯᱷᱟᱥᱴ ᱨᱟᱣᱩᱱᱰ ᱨᱮᱜᱮ᱾ ᱛᱚ ᱦᱟᱨᱟᱭᱮᱱᱟᱞᱮ, ᱪᱮᱫ ᱦᱚᱸ ᱵᱟᱝ ᱠᱟᱱᱟ, ᱦᱟᱨᱟ ᱡᱤᱛ ᱢᱟ ᱢᱮᱱᱟᱜ ᱟᱠᱟᱫ ᱜᱮᱭᱟ᱾ ᱟᱫᱚ ᱱᱤᱛᱚᱜ ᱫᱚ ᱱᱟᱦᱟᱜ ᱚᱲᱟᱜ ᱥᱮᱫ ᱜᱤᱧ ᱨᱩᱣᱟᱹᱲᱟ᱾ ᱟᱨ ᱧᱮᱞ ᱵᱟᱲᱟ ᱧᱚᱜ ᱠᱟᱛᱮᱧ ᱚᱲᱟᱜ ᱥᱮᱫ ᱤᱧ ᱨᱩᱣᱟᱹᱲᱟ ᱟᱨ ᱟᱯᱮ ᱥᱟᱶ ᱦᱚᱸᱧ ᱧᱮᱞ ᱦᱚᱪᱚ ᱯᱮᱭᱟ᱾ ᱧᱮᱞ ᱫᱟᱲᱮ ᱠᱚ ᱯᱮ ᱮᱜᱽᱱᱮᱥ ᱴᱤᱢ᱾ ᱚᱱᱟ ᱠᱚᱨᱮ ᱫᱚᱠᱟᱱ ᱠᱚ ᱵᱟᱹᱭᱥᱟᱹᱣ ᱟᱠᱟᱫᱼᱟ ᱚᱱᱠᱟᱛᱮ᱾ ᱱᱤᱛᱚᱜ ᱥᱟᱱᱟᱢ ᱠᱚ᱾ ᱟᱨ ᱱᱚᱣᱟ ᱠᱚᱨᱮ ᱫᱚᱠᱟᱱ ᱠᱚ ᱵᱟᱹᱭᱥᱟᱹᱣ ᱟᱠᱟᱫᱼᱟ, ᱧᱮᱞᱮᱫ ᱠᱚ ᱛᱟᱞᱮ ᱫᱚᱠᱟᱱ ᱠᱚ ᱵᱟᱹᱭᱥᱟᱹᱣ ᱟᱠᱟᱫᱼᱟ᱾ ᱟᱨ ᱱᱚᱛᱮ ᱨᱮᱢᱟ ᱴᱮᱱᱴ ᱟᱨ ᱱᱤᱛᱚᱜ ᱫᱚ ᱱᱟᱦᱟᱜ ᱤᱧ ᱚᱲᱟᱜ ᱤᱧ ᱪᱟᱞᱟᱜ ᱠᱟᱱᱟ, ᱨᱩᱣᱟᱹᱲ ᱦᱩᱭᱩᱜᱼᱟ, ᱰᱮᱨᱤ ᱵᱟᱭ ᱦᱩᱭᱩᱜᱼᱟ᱾ ᱪᱚᱞᱚ ᱵᱚᱱ ᱚᱲᱟᱜ ᱥᱮᱫ ᱜᱮ᱾ ᱛᱚ ᱥᱟᱱᱟᱢ ᱠᱚ ᱚᱲᱟᱜ ᱛᱤᱧ ᱥᱮᱴᱮᱨᱮᱱᱟ᱾ ᱟᱨ ᱤᱧᱨᱮᱱ ᱠᱩᱲᱤ ᱱᱚᱰᱮ ᱢᱮᱱᱟᱜ ᱠᱟᱫᱮᱭᱟ, ᱠᱚᱭᱚᱜ ᱵᱟᱲᱟᱭᱟ᱾ ᱟᱨ ᱱᱚᱰᱮ ᱜᱮ ᱵᱞᱚᱜ ᱫᱚᱧ ᱢᱩᱪᱟᱹᱫᱮᱜᱼᱟ᱾ ᱡᱩᱫᱤ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱢᱩᱪᱟᱹᱫ ᱚᱠᱛᱚ ᱨᱮ ᱤᱧ ᱯᱟᱦᱴᱟ ᱠᱷᱚᱱ ᱜᱚᱰ ᱡᱚᱦᱟᱨ ᱜᱮ᱾ ᱟᱨ ᱪᱮᱫ ᱞᱮᱠᱟ ᱯᱮ ᱠᱷᱮᱞ ᱯᱮ ᱵᱩᱡᱷᱟᱹᱣ ᱠᱮᱜᱼᱟ, ᱠᱚᱢᱮᱱᱴ ᱫᱩᱣᱟᱨᱟ ᱛᱮ ᱞᱟᱹᱭᱟᱹᱧ ᱯᱮ᱾ ᱱᱚᱰᱮ ᱜᱮ ᱵᱞᱚᱜ ᱫᱚ ᱢᱩᱪᱟᱹᱫ ᱮᱱᱟ᱾ ᱵᱟᱭ ᱵᱟᱭ᱾